ᱪᱟᱹᱞᱩ ᱠᱮᱫᱟᱢ? ᱪᱟᱹᱞᱩ᱾ ᱦᱮᱭᱟ᱾ ᱡᱚᱦᱟᱨ ᱜᱮ ᱥᱟᱱᱟᱢ ᱠᱚ᱾ ᱛᱮᱦᱮᱧ ᱫᱚ ᱟᱹᱰᱤ ᱥᱯᱮᱥᱟᱞ ᱵᱷᱞᱚᱜ ᱠᱟᱱᱟ, ᱠᱟᱨᱚᱱ ᱟᱹᱰᱤ ᱥᱯᱮᱥᱟᱞ ᱠᱟᱨᱚᱱ ᱫᱚ ᱦᱩᱭᱩᱜ ᱠᱟᱱᱟ, ᱮᱭ, ᱟᱹᱰᱤ ᱥᱯᱮᱥᱟᱞ ᱠᱟᱨᱚᱱ ᱫᱚ ᱦᱩᱭᱩᱜ ᱠᱟᱱᱟ, ᱛᱮᱦᱮᱧ ᱟᱞᱮᱭᱟᱜ ᱤᱭᱩᱴᱩᱵᱽ ᱪᱮᱱᱮᱞ ᱨᱮᱭᱟᱜ ᱰᱟᱦᱟᱨ ᱨᱮᱭᱟᱜ ᱟᱹᱰᱤ ᱥᱟᱺᱜᱤᱧ ᱞᱮ ᱦᱮᱡ ᱮᱱᱟ᱾ ᱟᱨ ᱧᱮᱞ ᱧᱮᱞ ᱛᱮ ᱟᱞᱮᱭᱟᱜ ᱪᱮᱱᱮᱞ ᱨᱮ, ᱦᱟᱱᱛᱮ ᱩᱫᱩᱜ ᱢᱮᱭᱟ, ᱪᱮᱫ ᱦᱩᱭᱩᱜ ᱠᱟᱱᱟ ᱦᱟᱱᱛᱮ? ᱧᱮᱞ ᱧᱮᱞ ᱛᱮ ᱱᱚᱜᱼᱚᱭ ᱟᱞᱮᱭᱟᱜ ᱪᱮᱱᱮᱞ ᱟᱯᱮ ᱯᱮ ᱧᱮᱞ ᱧᱟᱢ ᱫᱟᱲᱮᱭᱟᱜ ᱠᱟᱱᱟ᱾ ᱟᱨ ᱱᱤᱭᱟᱹ ᱪᱮᱱᱮᱞ ᱨᱮ ᱢᱚᱡᱽ ᱛᱮ ᱧᱮᱞ ᱯᱮ, ᱡᱩᱢ ᱫᱟᱹᱧ, ᱚᱸᱰᱮ ᱪᱮᱫ ᱯᱮ ᱧᱮᱞ ᱧᱟᱢ ᱮᱫᱟ? 999᱾ ᱤᱭᱟᱹ ᱠᱟᱱᱟ ᱯᱮ, 999 ᱥᱟᱵᱥᱠᱨᱟᱭᱤᱵ, ᱟᱨ ᱢᱤᱫᱴᱟᱝ ᱥᱟᱵᱥᱠᱨᱟᱭᱤᱵ ᱮᱢ ᱛᱮ ᱪᱮᱫ? ᱚᱠᱟᱨᱮ? ᱡᱮᱴᱩᱠᱩ ᱚᱱᱟ ᱫᱚ ᱡᱩᱫᱟᱹ ᱠᱟᱛᱷᱟ ᱥᱮᱫ ᱤᱧ ᱤᱫᱤᱭᱮᱫ ᱠᱟᱱ ᱛᱟᱦᱮᱱᱟ᱾ ᱛᱚ ᱢᱮᱱ ᱠᱟᱛᱷᱟ ᱫᱚ ᱦᱩᱭᱩᱜ ᱠᱟᱱᱟ, ᱟᱵᱚᱣᱟᱜ ᱪᱮᱱᱮᱞ ᱨᱮ, ᱢᱟᱱᱮ ᱟᱵᱚᱣᱟᱜ ᱫᱚ ᱵᱟᱝ, ᱟᱞᱮᱭᱟᱜ, ᱡᱚᱛᱚ ᱦᱚᱲᱟᱜ 999 ᱥᱟᱵᱥᱠᱨᱟᱭᱤᱵ ᱯᱮ ᱧᱮᱞ ᱧᱟᱢ ᱮᱫᱟ᱾ ᱟᱨ ᱢᱤᱫᱴᱟᱝ ᱥᱟᱵᱥᱠᱨᱟᱭᱵᱟᱨ ᱦᱩᱭ ᱞᱮᱱ ᱠᱷᱟᱡ ᱜᱮ ᱜᱚᱡ ᱮᱱᱟ ᱵᱚᱱ᱾ ᱛᱟᱦᱞᱮ ᱱᱤᱛᱚᱜ ᱪᱮᱫ ᱵᱚᱱ ᱪᱤᱠᱟᱹᱭᱟ? ᱥᱟᱵᱥᱠᱨᱟᱭᱤᱵᱟ ᱠᱚ ᱥᱮ ᱵᱟᱠᱚ ᱥᱟᱵᱥᱠᱨᱟᱭᱤᱵᱟ? ᱦᱮᱸ, ᱥᱟᱵᱥᱠᱨᱟᱭᱤᱵᱟ ᱯᱮ᱾ ᱟᱨ ᱢᱤᱫᱴᱟᱝ ᱞᱟᱜᱟᱜᱼᱟ ᱛᱚ᱾ ᱛᱟᱦᱞᱮ 1K ᱢᱟ ᱵᱟᱝ ᱦᱩᱭ ᱠᱟᱱ᱾ ᱟᱨ ᱢᱤᱫᱴᱟᱝ ᱥᱟᱵᱥᱠᱨᱟᱭᱤᱵ ᱦᱩᱭ ᱞᱮᱠᱷᱟᱡ ᱜᱮ 1K ᱭᱟ ᱪᱮᱫ ᱵᱚᱞᱚ᱾ ᱱᱤᱛᱚᱜ ᱟᱞᱮ ᱫᱚ ᱛᱟᱺᱜᱤ ᱨᱮ ᱢᱮᱱᱟᱜ ᱞᱮᱭᱟ ᱡᱮ ᱛᱤᱥ 1K subscriber ᱠᱚ ᱯᱩᱨᱟᱹᱜᱼᱟ᱾ ᱟᱨ ᱚᱱᱟ ᱠᱟᱨᱚᱱ ᱛᱮ ᱛᱮᱦᱮᱧ ᱫᱚ ᱟᱞᱮ ᱫᱚ ᱱᱚᱰᱮ ᱱᱟᱥᱮᱭᱟᱜ, ᱢᱟᱱᱮ, ᱥᱯᱮᱥᱟᱞ ᱱᱟᱥᱮᱭᱟᱜ ᱯᱟᱨᱴᱤ ᱨᱮᱭᱟᱜ ᱟᱹᱰᱤ ᱞᱟᱹᱴᱩ ᱡᱤᱱᱤᱥ ᱞᱮ ᱟᱹᱜᱩ ᱠᱟᱫᱟ᱾ ᱚᱱᱟ ᱛᱮᱞᱮ ᱥᱮᱞᱤᱵᱨᱮᱴᱟ ᱟᱨᱠᱤ, ᱢᱟᱱᱮ, ᱟᱞᱮᱭᱟᱜ ᱪᱮᱱᱮᱞ ᱨᱮᱭᱟᱜ 1K ᱥᱟᱵᱥᱠᱨᱟᱭᱵᱟᱨ ᱯᱩᱨᱟᱹᱣ ᱞᱟᱹᱜᱤᱫ ᱛᱮᱵᱚᱱ ᱥᱮᱞᱤᱵᱨᱮᱴᱟ ᱱᱚᱰᱮ᱾ ᱦᱮᱸ, ᱢᱮᱱᱠᱷᱟᱱ ᱠᱟᱛᱷᱟ ᱫᱚ ᱦᱩᱭᱱᱟ ᱡᱮ 1K subscriber ᱢᱟ ᱵᱟᱠᱚ ᱦᱩᱭᱩᱜ ᱠᱟᱱ, 999 ᱨᱮᱠᱚ ᱟᱠᱟᱣ ᱠᱟᱱᱟ᱾ ᱛᱚ ᱚᱱᱟᱛᱮ ᱟᱞᱮ ᱞᱮ ᱜᱚᱴᱟᱣ ᱠᱟᱫᱟ ᱡᱮ ᱱᱩᱭ ᱟᱞᱮ ᱨᱮᱱ ᱯᱟᱹᱣᱨᱟᱹ ᱣᱟᱞᱟ ᱦᱚᱛᱮ ᱛᱮᱜᱮ 1K subscriber ᱫᱚᱞᱮ ᱯᱩᱨᱟᱹᱣᱟ ᱱᱚᱰᱮ᱾ ᱢᱟ ᱛᱚᱵᱮ᱾ ᱛᱟᱦᱞᱮ ᱱᱚᱜᱼᱚᱭ ᱯᱮ ᱧᱮᱞ ᱧᱟᱢ ᱮᱫᱟ ᱤᱧ ᱥᱟᱵᱥᱠᱨᱟᱭᱵᱟᱨ, ᱪᱮᱫᱟᱜ ᱡᱮ ᱢᱤᱫᱴᱟᱝ ᱥᱟᱵᱥᱠᱨᱟᱭᱤᱵ ᱤᱧ ᱡᱩᱫᱤᱧ ᱠᱚᱨᱟᱣ ᱠᱷᱟᱡ ᱛᱟᱦᱞᱮ 1K subscriber ᱦᱩᱭᱩᱜ ᱛᱟᱵᱚᱱᱟ᱾ ᱟᱨ 1K subscribe ᱡᱩᱫᱤ ᱦᱩᱭᱩᱜ ᱠᱷᱟᱡ, ᱛᱟᱦᱞᱮ ᱦᱮᱸᱰᱮ ᱨᱮ ᱯᱷᱳᱠᱟᱥ ᱢᱮ, ᱧᱟᱢᱚᱜᱼᱟ᱾ ᱛᱚ ᱟᱯᱮ ᱢᱟ ᱵᱟᱯᱮ ᱥᱟᱵᱥᱠᱨᱟᱭᱤᱵ, ᱟᱯᱮ ᱢᱟ ᱵᱟᱯᱮ ᱥᱟᱵᱥᱠᱨᱟᱭᱤᱵ, ᱛᱟᱭ ᱚᱱᱟᱛᱮ ᱟᱯᱮᱭᱟᱜ ᱠᱟᱛᱷᱟ ᱪᱤᱱᱛᱟᱹ ᱠᱟᱛᱮ ᱜᱮ ᱤᱧ ᱢᱮᱱᱫᱟ ᱡᱮ ᱥᱟᱞᱟ ᱟᱨ ᱢᱤᱫᱴᱟᱝ ᱥᱟᱵᱥᱠᱨᱟᱭᱤᱵ ᱞᱟᱜᱟᱜᱼᱟ, ᱛᱚ ᱤᱧ ᱜᱤᱧ ᱥᱟᱵᱥᱠᱨᱟᱭᱤᱵ ᱠᱟᱜ ᱞᱮᱜᱮ, ᱧᱟᱢᱚᱜ ᱠᱟᱱᱟ ᱡᱚᱠᱷᱚᱱ᱾ ᱛᱚ ᱱᱚᱣᱟ ᱧᱮᱞ ᱯᱮ ᱱᱤᱛᱚᱜ ᱡᱟᱫᱩ, ᱤᱧ ᱥᱟᱵᱥᱠᱨᱟᱭᱤᱵ ᱫᱟ᱾ ᱥᱩᱢᱟᱱᱛᱟ ᱪᱷᱩ, ᱪᱷᱩ, ᱞᱤᱱ, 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 ᱡᱚᱥ ᱠᱤᱫᱤᱧ ᱭᱟ᱾ ᱥᱟᱵᱥᱠᱨᱟᱭᱤᱵ ᱱᱟ ᱭᱟ᱾ ᱛᱷᱤᱭᱟᱹᱭ ᱯᱮ, ᱱᱟ ᱛᱷᱟᱭᱚ᱾ ᱠᱚᱨᱤᱭᱟ 1K ᱢᱟ ᱵᱟᱠᱚ ᱩᱰᱩᱠ ᱫᱟ᱾ ᱨᱤᱯᱷᱨᱮᱥ ᱦᱚᱸ ᱢᱟᱨᱟᱣ ᱞᱟᱜᱟᱜᱼᱟ᱾ ᱛᱟᱦᱮᱱᱟ ᱯᱮ ᱭᱟ᱾ 1K ᱦᱤᱡᱩᱜ ᱠᱟᱱᱟ ᱠᱚ᱾ ᱦᱤᱡᱩᱜ ᱠᱟᱱᱟ ᱠᱚ᱾ ᱯᱮ ᱧᱮᱞ ᱧᱟᱢᱟ, ᱱᱚᱣᱟ ᱫᱚ ᱟᱞᱮᱭᱟᱜ ᱠᱮᱠ ᱠᱟᱱ ᱛᱟᱞᱮᱭᱟ᱾ ᱯᱷᱳᱠᱟᱥ ᱯᱮ, ᱯᱷᱳᱠᱟᱥ ᱯᱮ᱾ ᱦᱮᱡ ᱱᱟᱠᱚ᱾ ᱱᱚᱜᱼᱚᱭ ᱭᱟ, 1K subscribe. ᱡᱚᱢ ᱫᱚ ᱭᱟ, ᱩᱥᱟᱹᱨᱟ ᱭᱟ, ᱡᱚᱢ ᱠᱮᱫᱟ ᱵᱚᱞᱮ, ᱠᱚᱨᱮᱭᱟ᱾ ᱛᱚ, ᱱᱚᱰᱮ ᱯᱮ ᱧᱮᱞ ᱧᱟᱢ ᱫᱟ, ᱟᱞᱮ 1K ᱢᱚᱡᱽ ᱛᱮ, ᱢᱚᱡᱽ ᱛᱮ ᱩᱫᱩᱜ ᱟᱠᱚ᱾ ᱟᱞᱮ ᱛᱩᱞᱩᱡ ᱱᱚᱰᱮ ᱢᱮᱱᱟᱭᱟ ᱚᱫᱷᱤᱠ ᱱᱚᱰᱮ᱾ 1K ᱰᱟᱱ, ᱯᱷᱟᱭᱱᱟᱞᱤ ᱟᱵᱚ ᱵᱚ 1K ᱵᱷᱤᱛᱨᱤ ᱨᱮᱵᱚᱱ ᱵᱚᱞᱚ ᱮᱱᱟ᱾ ᱛᱚ ᱟᱯᱮᱭᱟᱜ ᱫᱟᱭᱟ ᱫᱩᱞᱟᱹᱲ ᱟᱨ ᱥᱟᱦᱟᱭ ᱥᱟᱹᱜᱟᱹᱭ ᱵᱷᱤᱛᱨᱤ ᱨᱮ ᱟᱞᱮ ᱦᱚᱸ 1K ᱞᱮ ᱧᱟᱢ ᱠᱮᱫᱟ᱾ 1K ᱨᱮ ᱵᱚᱞᱚᱭᱮᱱᱟ ᱟᱞᱮᱭᱟᱜ ᱪᱮᱱᱮᱞ, 0 ᱠᱷᱚᱡ ᱮᱦᱚᱵ ᱞᱮᱱᱟ᱾ ᱛᱟᱨᱯᱚᱨ ᱟᱯᱮᱭᱟᱜ ᱫᱟᱭᱟ ᱫᱩᱞᱟᱹᱲ ᱟᱨ ᱥᱟᱹᱜᱟᱹᱭ ᱥᱟᱹᱦᱟᱹᱭ ᱛᱮ ᱛᱮᱦᱮᱧ ᱟᱞᱮ ᱞᱮ ᱥᱚᱦᱚᱨ ᱥᱮᱴᱮᱨ ᱟᱠᱟᱱᱟ᱾ ᱥᱚᱦᱚᱨ ᱥᱮᱴᱮᱨ ᱟᱠᱟᱱᱟ᱾ 1K ᱫᱚ ᱵᱟᱝ, 999 ᱨᱮ 1K ᱢᱤᱫᱴᱟᱝ ᱥᱟᱵᱥᱠᱨᱟᱭᱵᱟᱨ ᱤᱧ ᱠᱟᱠᱷᱟᱱᱟᱜ ᱛᱮ 1K ᱨᱮ ᱵᱚᱱ ᱵᱚᱞᱚᱭᱮᱱᱟ᱾ ᱵᱩᱡᱷᱟᱹᱣ ᱠᱮᱫᱟ ᱯᱮ? ᱵᱟᱝᱠᱷᱟᱱ ᱫᱚ ᱵᱟᱯᱮ ᱵᱚᱞᱚ ᱫᱟᱲᱮ ᱠᱮᱭᱟ᱾ ᱤᱧ ᱠᱟᱠᱷᱟᱱᱟᱜ ᱛᱮ ᱯᱟᱹᱣᱨᱟᱹ ᱢᱟ ᱛᱚᱵᱮ ᱡᱚᱢᱟᱜ ᱠᱚ᱾ ᱛᱚ ᱱᱚᱰᱮ ᱱᱤᱭᱟᱹ ᱯᱨᱳᱜᱨᱟᱢ ᱨᱮ ᱥᱚᱦᱚᱨ ᱥᱮᱴᱮᱨ ᱠᱟᱱ ᱛᱟᱵᱚᱱᱟ ᱟᱞᱮᱨᱮᱱ ᱢᱟᱱᱚᱛᱟᱱ, ᱢᱟᱱᱮ ᱰᱤᱡᱮ ᱠᱩᱫᱫᱩᱥ ᱢᱩᱵᱷᱤ ᱨᱮᱱ ᱢᱟᱱᱚᱛᱟᱱ ᱢᱟᱹᱡᱷᱤ ᱵᱟᱵᱟ᱾ ᱛᱚ ᱩᱱᱤ ᱴᱷᱮᱡ ᱩᱱᱤᱭᱟᱜ ᱚᱱᱩᱵᱷᱩᱛᱤ ᱵᱚᱱ ᱟᱸᱡᱚᱢ ᱛᱟᱭᱟ᱾ ᱡᱟᱦᱟᱱᱟᱜ ᱜᱮ᱾ ᱮᱠᱷᱚᱱ ᱵᱚᱞᱵᱚ ᱱᱟ, ᱡᱟ᱾ ᱢᱟᱹᱡᱷᱤ ᱵᱟᱵᱟ ᱠᱟᱱᱟ᱾ ᱵᱟᱹᱧ ᱨᱚᱲᱟ ᱱᱤᱛᱚᱜ ᱫᱚ᱾ ᱛᱚ ᱩᱱᱤ ᱠᱚᱭᱮᱠ ᱫᱤᱱ ᱠᱷᱚᱡ ᱫᱟᱜ ᱠᱮᱫᱟᱭ ᱛᱚ, ᱫᱟᱜ ᱨᱮ ᱱᱤᱡᱮ ᱞᱚᱦᱚᱫ ᱞᱮᱱᱟ, ᱚᱱᱟᱛᱮ ᱦᱚᱴᱚᱜ ᱨᱮ ᱱᱟᱥᱮ ᱥᱚᱢᱚᱥᱥᱟ ᱦᱩᱭ ᱠᱟᱱ ᱛᱟᱭᱟ, ᱚᱱᱟᱛᱮ ᱟᱨᱠᱤ ᱵᱟᱭ ᱨᱚᱲ ᱫᱟᱲᱮᱭᱟᱜ ᱠᱟᱱᱟ᱾ ᱛᱚ ᱟᱵᱚ ᱛᱟᱞᱟᱨᱮ ᱥᱚᱦᱚᱨ ᱥᱮᱴᱮᱨ ᱠᱟᱱᱟ ᱟᱞᱮᱨᱮᱱ ᱯᱟᱹᱣᱨᱟᱹᱣᱟᱞᱟ ᱢᱩᱵᱷᱤ ᱨᱮᱱ ᱢᱟᱱᱚᱛᱟᱱ ᱢᱮᱱ ᱠᱮᱨᱮᱠᱴᱟᱨ ᱢᱤᱥᱴᱟᱨ ᱯᱟᱹᱣᱨᱟᱹᱣᱟᱞᱟ, ᱩᱱᱤ ᱴᱷᱮᱡ ᱵᱚᱱ ᱟᱸᱡᱚᱢᱟ ᱟᱭᱟᱜ ᱚᱱᱩᱵᱷᱩᱛᱤ ᱠᱚ᱾ ᱦᱮᱸ, ᱚᱠᱚᱭ ᱠᱟᱱᱟ ᱯᱮ ᱭᱟ? ᱦᱮᱸ, ᱤᱧ ᱫᱚ ᱚᱠᱚᱭ ᱠᱟᱹᱱᱟᱹᱧ? ᱤᱧ ᱫᱚ ᱠᱟᱹᱱᱟᱹᱧ ᱯᱟᱹᱣᱨᱟᱹᱣᱟᱞᱟ᱾ ᱧᱮᱞ ᱴᱷᱤᱠᱤᱧ ᱠᱟᱱᱟ ᱯᱮ ᱥᱮ ᱵᱟᱝ? ᱦᱳᱭᱭᱟ᱾ ᱦᱮᱸ, ᱛᱟᱦᱞᱮ ᱴᱷᱤᱠ ᱜᱮᱭᱟ᱾ ᱛᱚ ᱟᱫᱚ ᱠᱟᱛᱷᱟ ᱫᱚ ᱦᱩᱭᱩᱜ ᱠᱟᱱᱟ, ᱤᱧ ᱟᱯᱮ ᱯᱮ ᱦᱚᱦᱚᱣᱟᱫᱤᱧ ᱠᱟᱱᱟ ᱯᱮ, ᱚᱱᱟᱛᱤᱧ ᱦᱮᱡ ᱠᱟᱱᱟ᱾ ᱟᱯᱮ ᱯᱮ ᱢᱮᱱᱫᱟ ᱡᱮ ᱛᱮᱦᱮᱧ ᱵᱚᱞᱮ ᱪᱮᱫ ᱵᱚᱞᱮ ᱪᱤᱠᱟᱹᱜᱼᱟ, 1K ᱵᱚᱞᱮ ᱦᱩᱭᱩᱜ ᱠᱟᱱᱟ᱾ ᱛᱚ ᱚᱱᱟ ᱠᱷᱟᱹᱛᱤᱨ ᱤᱧ ᱯᱟᱹᱣᱨᱟᱹᱣᱟᱞᱟᱧ ᱦᱮᱡ ᱠᱟᱱᱟ᱾ ᱤᱧ ᱯᱟᱹᱣᱨᱟᱹ ᱟᱹᱠᱷᱨᱤᱧ ᱥᱚᱢᱚᱭ ᱦᱟᱱᱛᱮ ᱱᱟᱛᱮ ᱟᱨᱠᱤ ᱵᱮᱥᱛᱚ ᱦᱚᱲ ᱛᱚ, ᱵᱩᱡᱷᱟᱹᱣ ᱜᱮᱪᱚᱥ᱾ ᱱᱤᱛᱚᱜ ᱦᱮᱡ ᱠᱟᱹᱱᱟᱹᱧ ᱟᱯᱮ ᱛᱟᱞᱟᱨᱮ᱾ ᱮᱠᱷᱚᱱ ᱪᱮᱫ ᱯᱟᱹᱣᱨᱟᱹ ᱴᱟᱹᱣᱨᱟᱹ ᱚᱠᱚᱨ? ᱦᱮᱸ? ᱯᱟᱹᱣᱨᱟᱹ ᱢᱟ ᱟᱢ ᱴᱷᱮᱡ ᱜᱮᱭᱟ᱾ ᱤᱧ ᱢᱟ ᱯᱟᱹᱣᱨᱟᱹᱣᱟᱞᱟ ᱠᱟᱹᱱᱟᱹᱧ᱾ ᱚᱱᱟ ᱜᱮᱪᱚ, ᱟᱢ ᱯᱟᱹᱣᱨᱟᱹᱣᱟᱞᱟ ᱠᱟᱱᱟᱢ, ᱟᱢ ᱯᱟᱹᱣᱨᱟᱹ ᱵᱟᱢ ᱟᱹᱜᱩ ᱛᱚᱨᱟᱭᱟ? ᱤᱧ ᱢᱟ ᱯᱟᱹᱣᱨᱟᱹᱣᱟᱞᱟ ᱠᱟᱹᱱᱟᱹᱧ, ᱯᱟᱹᱣᱨᱟᱹ ᱟᱹᱠᱷᱨᱤᱧᱟᱹᱧ, ᱛᱟᱨᱯᱚᱨ ᱟᱹᱠᱷᱨᱤᱧ ᱵᱟᱲᱟ ᱠᱟᱛᱮ ᱠᱤᱥᱟᱹᱬ ᱠᱤᱥᱟᱹᱬ ᱱᱟᱹᱧ, ᱛᱟᱨᱯᱚᱨ ᱢᱟ ᱠᱚ ᱜᱚᱡ ᱠᱤᱫᱤᱧᱟ᱾ ᱤᱧ ᱠᱚ ᱜᱚᱡ ᱠᱤᱫᱤᱧᱟ᱾ ᱛᱟᱨᱯᱚᱨ ᱱᱤᱛᱚᱜ ᱟᱨᱦᱚᱸ ᱨᱮᱸᱜᱮᱡ ᱯᱟᱹᱣᱨᱟᱹᱣᱟᱞᱟᱧ ᱦᱩᱭᱱᱟ᱾ ᱛᱚ ᱚᱠᱚᱭ ᱴᱷᱮᱡ ᱟᱨᱠᱤ ᱡᱟᱦᱟᱸᱭ ᱴᱷᱮᱡ ᱯᱟᱹᱣᱨᱟᱹ ᱠᱚ ᱧᱟᱢᱚᱜᱼᱟ, ᱚᱸᱰᱮᱧ ᱪᱟᱞᱟᱜᱼᱟ᱾ ᱛᱚ ᱟᱯᱮ ᱱᱮᱣᱛᱟ ᱠᱤᱫᱤᱧᱟ ᱯᱮ ᱡᱮ ᱤᱧ ᱦᱮᱡ ᱱᱟᱹᱧ ᱟᱯᱮ ᱛᱟᱞᱟᱨᱮ, ᱡᱮ ᱛᱮᱦᱮᱧ ᱵᱚᱞᱮ 1K subscribe ᱦᱩᱭᱩᱜ ᱠᱟᱱᱟ ᱟᱯᱮᱭᱟᱜ᱾ ᱤᱧ ᱢᱟ ᱯᱟᱹᱣᱨᱟᱹᱣᱟᱞᱟ ᱠᱟᱹᱱᱟᱹᱧ, ᱵᱟᱝ? ᱛᱚ ᱡᱟᱦᱟᱱᱟᱜ ᱵᱟᱝ ᱦᱩᱭᱩᱜᱼᱟ? ᱟᱪᱪᱷᱟ, ᱦᱩᱭᱩᱜᱼᱟ, ᱱᱚᱸᱰᱮ ᱵᱮᱵᱚᱥᱛᱷᱟ ᱫᱚ ᱢᱮᱱᱟᱜ ᱜᱮᱭᱟ᱾ ᱛᱚ ᱟᱵᱚ ᱛᱟᱞᱟᱨᱮ ᱟᱨ ᱢᱤᱫ ᱦᱚᱲᱮ ᱥᱚᱦᱚᱨ ᱥᱮᱴᱮᱨ ᱠᱟᱱ ᱛᱟᱵᱚᱱᱟᱭ, ᱩᱱᱤ ᱫᱚ ᱦᱩᱭᱩᱜ ᱠᱟᱱᱟ ᱟᱞᱮ ᱞᱟᱪᱷᱟ ᱥᱟᱠᱟᱢ ᱢᱩᱵᱷᱤ ᱨᱮᱱ ᱢᱟᱱᱚᱛᱟᱱ ᱢᱮᱱ ᱠᱮᱨᱮᱠᱴᱟᱨ ᱢᱤᱥᱴᱟᱨ, ᱧᱩᱛᱩᱢ ᱢᱟ ᱪᱮᱫ ᱠᱟᱱ ᱛᱟᱭ? ᱟᱫᱚ ᱩᱱᱤᱭᱟᱜ ᱯᱚᱨᱤᱪᱚᱭ ᱫᱚ ᱦᱩᱭᱩᱜ ᱠᱟᱱᱟ ᱞᱟᱪᱷᱟ ᱥᱟᱠᱟᱢ ᱨᱮᱱ ᱥᱠᱨᱤᱯᱴ ᱨᱟᱭᱴᱟᱨ, ᱚᱱᱟ ᱧᱩᱛᱩᱢ ᱛᱮᱜᱮ ᱞᱮ ᱧᱮᱞ ᱴᱷᱤᱠ ᱠᱟᱫᱮᱭᱟ᱾ ᱛᱚ ᱩᱱᱤ ᱛᱩᱞᱩᱡ ᱱᱟᱥᱮᱭᱟᱜ, ᱢᱟᱱᱮ, ᱩᱱᱤᱭᱟᱜ ᱪᱮᱫ ᱠᱚ ᱢᱮᱛᱟᱜᱼᱟ, ᱩᱱᱤᱭᱟᱜ ᱚᱱᱩᱵᱷᱩᱛᱤ ᱠᱚ ᱪᱮᱫ ᱞᱮᱠᱟ, ᱚᱱᱟ ᱵᱚᱱ ᱟᱸᱡᱚᱢ ᱛᱟᱭᱟ᱾ ᱛᱚ ᱡᱚᱦᱟᱨ ᱜᱮ ᱜᱤᱫᱽᱨᱟᱹ ᱠᱚ᱾ ᱛᱚ ᱛᱤᱦᱤᱧ ᱫᱚ ᱟᱹᱰᱤ ᱠᱩᱥᱤ ᱨᱮᱱᱟᱜ ᱠᱟᱛᱷᱟ ᱠᱟᱱᱟ᱾ ᱦᱮᱸ᱾ ᱪᱮᱫ ᱞᱮᱠᱟ ᱠᱩᱥᱤ ᱨᱮᱱᱟᱜ ᱠᱟᱛᱷᱟ? ᱚᱱᱟ ᱠᱩᱥᱤ ᱨᱮᱱᱟᱜ ᱠᱟᱛᱷᱟ ᱫᱚᱯᱮ ᱟᱸᱡᱚᱢ ᱠᱮᱫᱟ ᱱᱩᱠᱤᱱ ᱴᱷᱮᱡ ᱠᱷᱚᱡ᱾ ᱡᱟᱭ ᱵᱟ ᱦᱳᱠ, ᱛᱤᱦᱤᱧ ᱠᱟᱱ ᱛᱟᱯᱮᱭᱟ ᱵᱚᱞᱮ᱾ ᱟᱭᱢᱟ ᱫᱤᱱ ᱯᱚᱨ, ᱠᱚᱭᱮᱠ ᱵᱚᱪᱷᱚᱨ ᱯᱚᱨ 1K ᱞᱮ ᱛᱤᱭᱳᱜ ᱠᱮᱫᱟ, ᱡᱟᱦᱟᱸ ᱞᱮᱠᱟᱛᱮ ᱟᱯᱮᱭᱟᱜ ᱥᱟᱯᱳᱨᱴ ᱛᱮ᱾ ᱦᱮᱸ᱾ ᱱᱤᱝᱠᱟ ᱜᱮ ᱟᱨᱠᱤ ᱟᱨᱦᱚᱸ ᱯᱮ ᱥᱟᱯᱳᱨᱴ ᱞᱮᱭᱟ, ᱟᱨᱦᱚᱸ ᱟᱯᱮ ᱞᱟᱹᱜᱤᱫ ᱢᱚᱡᱽ ᱢᱚᱡᱽ ᱵᱷᱤᱰᱤᱭᱳ ᱞᱮ ᱟᱹᱜᱩᱭᱮᱫᱟ ᱦᱟᱸᱜ᱾ ᱚᱱᱟ ᱧᱮᱞ ᱞᱟᱹᱜᱤᱫ ᱪᱮᱱᱮᱞ ᱯᱮ ᱥᱟᱵᱥᱠᱨᱟᱭᱤᱵ ᱠᱟᱜ ᱜᱮ, ᱮᱱᱦᱚᱸ ᱟᱯᱮ ᱨᱮᱱ ᱵᱚᱱᱫᱷᱩ ᱠᱚ ᱡᱟ ᱢᱮᱱᱟᱜ ᱠᱚ ᱡᱚᱛᱚ ᱠᱚᱯᱮ ᱥᱮᱭᱟᱨ ᱟᱠᱚᱣᱟ ᱵᱷᱤᱰᱤᱭᱳ ᱠᱚ, ᱩᱱᱠᱩ ᱯᱮ ᱢᱮᱛᱟ ᱠᱚᱣᱟ ᱱᱚᱣᱟ ᱪᱮᱱᱮᱞ ᱡᱮᱱᱚ ᱯᱮ ᱥᱟᱵᱥᱠᱨᱟᱭᱤᱵ, ᱵᱩᱡᱷᱟᱹᱣ? ᱚᱱᱟᱜᱮ ᱟᱨᱠᱤ᱾ ᱛᱚ ᱱᱤᱭᱟᱹ ᱫᱚ ᱦᱩᱭᱩᱜ ᱠᱟᱱᱟ ᱡᱟᱥᱴ 1K ᱯᱩᱨᱟᱹ ᱨᱮᱭᱟᱜ, 1K ᱦᱩᱭᱮᱱ ᱛᱮ ᱱᱤᱭᱟᱹ ᱥᱮᱞᱤᱵᱨᱮᱥᱚᱱ᱾ ᱟᱨ ᱱᱮᱠᱥᱴ ᱟᱨᱦᱚᱸ ᱢᱤᱫᱴᱮᱡ ᱥᱮᱞᱤᱵᱨᱮᱥᱚᱱ ᱦᱩᱭᱩᱜᱼᱟ, ᱚᱱᱟ ᱫᱚ ᱡᱚᱠᱷᱚᱱ ᱦᱟᱸᱜ ᱢᱚᱱᱤᱴᱟᱭᱡᱮᱥᱚᱱ ᱞᱮ ᱧᱟᱢᱟ, ᱩᱱ ᱥᱚᱢᱚᱭ ᱦᱟᱸᱜ ᱪᱮᱱᱮᱞ ᱨᱮ ᱛᱤᱱᱟᱹᱜ ᱜᱟᱱ ᱮᱠᱴᱚᱨ ᱠᱚ ᱮᱠᱴᱨᱮᱥ ᱠᱚ ᱢᱮᱱᱟᱜ ᱠᱚ, ᱡᱚᱛᱚ ᱦᱚᱲ ᱢᱤᱞᱮ ᱛᱮ ᱟᱹᱰᱤ ᱞᱟᱹᱴᱩ, ᱟᱹᱰᱤ ᱢᱟᱨᱟᱝ ᱢᱤᱫᱴᱮᱡ ᱥᱮᱞᱤᱵᱨᱮᱥᱚᱱ ᱦᱩᱭᱩᱜᱼᱟ᱾ ᱩᱱ ᱥᱚᱢᱚᱭ ᱞᱮ ᱫᱤᱥᱟᱹ ᱠᱚᱣᱟ ᱟᱞᱮᱨᱮᱱ ᱢᱟᱱᱚᱛᱟᱱ ᱥᱤᱝᱜᱟᱨ ᱰᱚᱢᱤᱱᱤᱠ ᱢᱟᱨᱰᱤ, ᱛᱟᱨᱯᱚᱨ ᱥᱚᱥᱨᱚᱡ ᱨᱮᱱ ᱢᱟᱱᱚᱛᱟᱱ ᱮᱠᱴᱚᱨ ᱫᱤᱯᱛᱚ ᱢᱟᱨᱰᱤ, ᱛᱟᱨᱯᱚᱨ ᱟᱞᱮᱨᱮᱱ ᱠᱳᱨᱤᱭᱳᱜᱨᱟᱯᱷᱟᱨ ᱥᱩᱡᱚᱭ ᱥᱚᱨᱮᱱ, ᱛᱟᱨᱯᱚᱨ ᱱᱟᱭᱤᱠᱟ ᱢᱮᱱᱟᱜ ᱠᱚᱣᱟ ᱫᱤᱯᱛᱤ ᱦᱮᱢᱵᱨᱚᱢ, ᱠᱚᱱᱤᱠᱟ ᱢᱟᱨᱰᱤ, ᱱᱚᱢᱤᱛᱟ ᱠᱤᱥᱠᱩ, ᱟᱨᱦᱚᱸ ᱱᱟᱣᱟ ᱱᱟᱭᱤᱠᱟ ᱟᱨᱦᱚᱸ ᱢᱮᱱᱟᱜ ᱠᱤᱱᱟᱹ ᱠᱚᱱᱤᱠᱟ ᱦᱮᱢᱵᱨᱚᱢ, ᱦᱮᱢᱵᱨᱚᱢ ᱠᱟᱱ ᱜᱮᱭᱟᱭ, ᱟᱨ ᱟᱥᱟ ᱵᱟᱥᱠᱮ᱾ ᱛᱚ ᱡᱚᱛᱚ ᱦᱚᱲ ᱟᱨᱠᱤ, ᱡᱚᱛᱚ ᱦᱚᱲᱟᱜ ᱥᱟᱯᱳᱨᱴ᱾ ᱪᱮᱫ ᱱᱟᱭᱚᱠ ᱭᱟ? ᱚ, ᱱᱟᱭᱚᱠ ᱢᱟ ᱡᱚᱛᱚ ᱦᱚᱲ ᱜᱮᱠᱚ ᱧᱮᱞ ᱴᱷᱤᱠ ᱠᱟᱫᱮ᱾ ᱱᱟᱭᱚᱠ ᱥᱩᱢᱚᱱ ᱴᱩᱰᱩ, ᱰᱤᱡᱮ ᱥᱩᱢᱚᱱ ᱴᱩᱰᱩ, ᱩᱱᱤ ᱢᱟ ᱵᱷᱟᱭᱨᱟᱞ ᱦᱚᱲ ᱠᱟᱱᱟᱭ᱾ ᱛᱚ ᱩᱱᱤᱭᱟᱜ ᱠᱟᱛᱷᱟ ᱫᱚ ᱪᱮᱫ ᱤᱧ ᱢᱮᱱᱟ, ᱡᱚᱛᱚ ᱦᱚᱲ ᱢᱟᱠᱚ ᱧᱮᱞ ᱴᱷᱤᱠ ᱠᱟᱫᱮ᱾ ᱛᱚ ᱱᱮᱠᱥᱴ ᱴᱟᱭᱤᱢ ᱡᱚᱠᱷᱚᱱ ᱦᱟᱸᱜ ᱢᱚᱱᱤᱴᱟᱭᱡᱮᱥᱚᱱ ᱧᱟᱢ ᱯᱚᱨ ᱟᱨᱠᱤ ᱟᱹᱰᱤ ᱞᱟᱹᱴᱩ, ᱟᱹᱰᱤ ᱢᱟᱨᱟᱝ ᱛᱮ ᱟᱨᱠᱤ ᱥᱮᱞᱤᱵᱨᱮᱥᱚᱱ ᱦᱩᱭᱩᱜᱼᱟ, ᱩᱱ ᱥᱚᱢᱚᱭ ᱡᱚᱛᱚ ᱦᱚᱲ ᱠᱚ ᱛᱟᱦᱮᱱᱟ᱾ ᱛᱚ ᱱᱤᱭᱟᱹ ᱜᱮᱞᱮ ᱟᱥᱚᱜ ᱠᱟᱱᱟ, ᱠᱟᱨᱚᱱ ᱡᱚᱛᱚ ᱦᱚᱲᱟᱜ ᱥᱟᱯᱳᱨᱴ ᱛᱮᱜᱮ ᱱᱤᱭᱟᱹ 1K ᱫᱚ ᱦᱩᱭ ᱠᱟᱱᱟ᱾ ᱟᱞᱮ ᱮᱥᱠᱟᱨ ᱛᱮᱫᱚ ᱵᱟᱞᱮ ᱠᱚᱨᱟᱣ ᱠᱟᱫᱟ, ᱚᱱᱟ ᱫᱚ ᱤᱧᱤᱧ ᱠᱚᱨᱟᱣ ᱠᱮᱫᱟ ᱭᱟ᱾ ᱛᱚ ᱚᱱᱟ ᱫᱚ ᱢᱮᱱ ᱜᱮ ᱞᱟᱜᱟᱜᱼᱟ, ᱡᱟᱭᱦᱳᱠ᱾ ᱛᱚ ᱚᱱᱟᱜᱮ ᱡᱚᱛᱚ ᱦᱚᱲᱟᱜ ᱟᱭᱢᱟ ᱥᱟᱨᱦᱟᱣ, ᱟᱨ ᱱᱚᱝᱠᱟ ᱜᱮ ᱟᱨᱠᱤ ᱥᱟᱯᱳᱨᱴ ᱫᱚᱯᱮ ᱥᱟᱯᱳᱨᱴ ᱞᱮᱭᱟ ᱥᱮ ᱵᱟᱝ, ᱠᱤᱱᱛᱩ ᱠᱷᱟᱹᱞᱤ ᱵᱷᱤᱰᱤᱭᱳ ᱫᱚ ᱧᱮᱞ ᱯᱮ, ᱚᱱᱟᱜᱮ ᱦᱩᱭᱩᱜ ᱠᱟᱱᱟ ᱠᱟᱛᱷᱟ᱾ ᱦᱳᱭ, ᱵᱷᱤᱰᱤᱭᱳ ᱯᱮ ᱧᱮᱞᱟ, ᱵᱷᱤᱰᱤᱭᱳ ᱯᱮ ᱧᱮᱞ ᱯᱮ, ᱵᱷᱤᱰᱤᱭᱳ ᱨᱮ ᱠᱚᱢᱮᱱᱴ ᱯᱮ, ᱪᱮᱫ ᱞᱮᱠᱟ ᱦᱩᱭᱩᱜ ᱠᱟᱱ ᱛᱟᱞᱮᱭᱟ ᱵᱷᱤᱰᱤᱭᱳ, ᱢᱚᱡᱽ ᱜᱮᱭᱟ ᱥᱮ ᱵᱟᱝ ᱢᱚᱡᱟ, ᱚᱱᱟ ᱠᱚᱯᱮ ᱞᱟᱹᱭ ᱟᱞᱮᱭᱟ, ᱛᱟᱦᱚᱞᱮ ᱟᱨᱦᱚᱸ ᱢᱚᱡᱽ ᱛᱮ ᱵᱷᱤᱰᱤᱭᱳ ᱞᱮ ᱵᱮᱱᱟᱣᱟ, ᱥᱮ ᱪᱮᱫ? ᱠᱟᱨᱚᱱ ᱟᱞᱮ ᱫᱚ ᱯᱚᱭᱥᱟ ᱴᱟᱠᱟ ᱫᱚ ᱵᱟᱞᱮ ᱠᱷᱚᱡᱚᱜᱼᱟ, ᱠᱷᱟᱹᱞᱤ ᱟᱞᱮ ᱫᱚ ᱠᱷᱟᱹᱞᱤ ᱥᱟᱵᱥᱠᱨᱟᱭᱤᱵ ᱞᱮ ᱠᱷᱚᱡᱚᱜᱼᱟ᱾ ᱥᱟᱵᱥᱠᱨᱟᱭᱵᱟᱨ ᱟᱨ ᱵᱷᱤᱭᱩ ᱜᱮᱞᱮ ᱠᱷᱚᱡᱚᱜᱼᱟ, ᱡᱟᱹᱥᱛᱤ ᱡᱟᱦᱟᱱᱟᱜ ᱫᱚ ᱵᱟᱝ᱾ ᱚᱱᱟᱜᱮ ᱟᱯᱮ ᱞᱟᱹᱜᱤᱫ ᱞᱮ ᱱᱚᱝᱠᱟ ᱞᱮ ᱵᱷᱤᱰᱤᱭᱳ ᱞᱮ ᱵᱮᱱᱟᱣ ᱮᱫᱟ, ᱟᱯᱮ ᱮᱱᱴᱟᱨᱴᱮᱱ ᱞᱟᱹᱜᱤᱫ᱾ ᱟᱨ ᱟᱯᱮ ᱪᱮᱛᱟᱱ ᱨᱮᱜᱮ ᱡᱚᱛᱚ ᱟᱨᱠᱤ᱾ ᱛᱚ ᱱᱤᱛᱚᱜ ᱵᱚᱱ ᱢᱚᱦᱰᱟᱜᱼᱟ ᱡᱚᱢ ᱧᱩ ᱥᱮᱫ᱾ ᱧᱩ ᱫᱚ ᱵᱟᱹᱱᱩᱜᱼᱟ ᱛᱮᱦᱮᱧ ᱫᱚ᱾ ᱛᱚ ᱢᱟ, ᱚᱠᱚᱭ ᱯᱮ ᱥᱟᱵ ᱫᱟ ᱪᱟᱹᱠᱩ? ᱱᱚᱣᱟ ᱫᱚ ᱟᱨᱠᱤ ᱤᱧ ᱥᱟᱵ ᱠᱟᱫᱟ ᱜᱮᱭᱟ ᱟᱯᱮᱭᱟᱜ᱾ ᱢᱟ᱾ ᱠᱟᱹᱴᱤᱡ ᱪᱩᱞᱩᱝ ᱟᱨᱠᱤ ᱱᱟᱥᱮᱭᱟᱜ᱾ ᱦᱮᱸ, ᱢᱟ᱾ ᱛᱚ ᱯᱮ ᱧᱮᱞ ᱧᱟᱢ ᱫᱟ, ᱟᱞᱮ ᱨᱮᱱ ᱯᱟᱹᱣᱨᱟᱹ ᱣᱟᱞᱟ ᱪᱟᱹᱠᱩᱭ ᱥᱟᱵ ᱠᱟᱫᱟ ᱟᱨ ᱧᱮᱞ ᱧᱟᱢᱚᱜ ᱠᱟᱱ ᱜᱮᱭᱟ᱾ ᱦᱳᱭ, ᱩᱱᱤ ᱠᱟᱱᱟᱭ ᱯᱟᱹᱣᱨᱟᱹ ᱣᱟᱞᱟ ᱟᱨ ᱩᱱᱤ ᱫᱚ ᱱᱤᱛᱚᱜ ᱡᱟᱦᱟᱱᱟᱜ ᱠᱟᱱ ᱜᱮ, ᱱᱤᱛᱚᱜ ᱫᱚ ᱪᱟᱹᱠᱩ ᱢᱮᱱᱛᱮ ᱜᱮ ᱵᱚᱱ ᱥᱟᱵ ᱤᱫᱤᱭᱟ᱾ ᱛᱚ ᱪᱤᱠᱟᱹᱭᱟᱢ, ᱚᱱᱠᱟᱭ ᱢᱮ᱾ ᱡᱚᱛᱚ ᱵᱚᱱ ᱛᱷᱟᱭᱚᱭᱟ᱾ Happy New Year. ᱱᱤᱛᱚᱜ 1K ᱰᱟᱱ᱾ 1K ᱰᱟᱱ᱾ ᱟᱨ ᱚᱠᱟᱴᱟᱜ ᱞᱟᱹᱴᱩᱣᱟᱜ? ᱱᱤᱭᱟᱹ ᱦᱚᱸᱧ ᱢᱟᱜᱟ᱾ ᱢᱟᱜᱽ ᱢᱮ, ᱥᱟᱢᱟᱜᱽ ᱢᱮ᱾ ᱡᱳᱨ ᱞᱟᱜᱟᱣ᱾ ᱢᱟ, ᱦᱩᱭᱱᱟ, ᱫᱟᱲᱮᱭᱮᱱᱟᱹᱧ᱾ ᱟᱭᱢᱟ ᱜᱮ ᱠᱟᱹᱢᱤ ᱠᱤᱫᱟᱹᱧ᱾ ᱫᱟᱹᱲ ᱢᱮ᱾ ᱟᱫᱚ ᱱᱚᱣᱟ ᱫᱚᱧ ᱮᱢᱟᱭᱟ ᱱᱩᱭ᱾ ᱱᱩᱭ ᱞᱟᱹᱜᱤᱫ ᱟᱵᱚᱨᱮᱱ, ᱟᱪᱪᱷᱟ, ᱟᱪᱪᱷᱟ, ᱟᱵᱚᱨᱮᱱ ᱢᱟᱱᱮ ᱟᱹᱰᱤ ᱞᱟᱹᱴᱩ, ᱢᱟᱱᱮ ᱟᱹᱰᱤ ᱞᱟᱹᱴᱩ ᱰᱤᱨᱮᱠᱴᱚᱨ ᱠᱟᱱᱟᱭ᱾ ᱚ, ᱤᱧᱟᱹᱜ ᱯᱚᱨᱤᱪᱚᱭ ᱜᱮ ᱢᱟ ᱵᱟᱹᱧ ᱮᱢ ᱠᱟᱜ᱾ ᱤᱧ ᱫᱚᱧ ᱦᱩᱭᱩᱜ ᱠᱟᱱᱟ ᱞᱟᱦᱟ ᱞᱮ ᱮᱢᱟᱭ᱾ ᱱᱩᱭ ᱮᱢᱟᱭ ᱜᱮ᱾ ᱛᱚ, ᱟᱹᱰᱤ ᱟᱭᱢᱟ ᱥᱟᱨᱦᱟᱣ᱾ ᱢᱤᱫ ᱫᱷᱟᱣ ᱨᱮ᱾ ᱢᱤᱫ ᱫᱷᱟᱣ ᱨᱮ? ᱦᱳᱭ᱾ ᱢᱚᱡᱽ ᱜᱮ᱾ ᱟᱨᱦᱚᱸ ᱪᱩᱠᱩᱜ ᱠᱟᱱᱟᱭ᱾ ᱢᱟᱭᱟ᱾ ᱱᱤᱭᱟᱹ ᱚᱠᱚᱭᱟᱜ ᱠᱟᱱᱟ? ᱢᱟᱭᱟ᱾ ᱚᱠᱚᱭᱟᱜ ᱠᱟᱱᱟ? ᱟᱢᱟᱜ ᱠᱟᱱ ᱜᱮᱪᱚ ᱱᱚᱜᱼᱚᱭ᱾ ᱤᱧ ᱢᱟ ᱠᱮᱢᱮᱨᱟᱢᱮᱱ᱾ ᱪᱮᱫ ᱠᱮᱢᱮᱨᱟᱢᱮᱱ? ᱛᱚ, ᱱᱤᱛᱚᱜ ᱯᱮ ᱧᱮᱞ ᱧᱟᱢ ᱫᱟ᱾ ᱯᱷᱟᱭᱱᱟᱞᱤ ᱤᱧ ᱤᱧᱟᱹᱜ ᱢᱤᱫᱴᱟᱝ ᱥᱟᱵᱥᱠᱨᱟᱭᱵᱟᱨ ᱤᱧ ᱠᱚᱨᱟᱣ ᱛᱮᱜᱮ ᱧᱟᱢ ᱠᱮᱫᱟᱹᱧ ᱭᱟ, ᱱᱚᱝᱠᱟ ᱟᱨᱦᱚᱸᱧ ᱥᱟᱵᱥᱠᱨᱟᱭᱵᱟ᱾ ᱟᱨᱦᱚᱸ ᱢᱮᱱᱟᱜᱼᱟ᱾ ᱪᱟᱵᱟᱭᱮᱱᱟ᱾ ᱱᱚᱣᱟ ᱫᱚ ᱤᱧᱟᱹᱜ᱾ ᱛᱟᱨᱯᱚᱨ ᱱᱤᱛᱚᱜ ᱫᱚ ᱱᱩᱭᱟᱜ ᱯᱟᱞᱟ᱾ ᱣᱟᱱᱰᱟᱨᱯᱷᱩᱞ᱾ ᱡᱚᱢ ᱵᱚᱞᱮ ᱡᱚᱢ ᱠᱮᱫ ᱤᱱᱟᱹ ᱞᱟᱹᱴᱩ ᱞᱟᱹᱴᱩ᱾ ᱫᱟᱜ ᱢᱟ ᱵᱟᱹᱱᱩᱜ ᱛᱟᱞᱮ, ᱦᱚᱴᱚᱜ ᱨᱮ ᱟᱴᱠᱟᱣ ᱞᱮᱱᱠᱷᱟᱡ ᱪᱮᱫ ᱞᱮ ᱪᱮᱠᱟᱭᱟ? ᱛᱚ, ᱢᱟᱱᱮ, 2K subscriber ᱠᱚ ᱛᱟᱦᱮᱸ ᱞᱮᱱ ᱠᱷᱟᱡ ᱫᱚ ᱧᱩᱣᱟᱜ ᱦᱚᱸ ᱛᱟᱦᱮᱸ ᱠᱚᱜᱼᱟ, ᱢᱟᱱᱮ ᱫᱟᱜ ᱠᱚ ᱟᱨᱠᱤ, ᱢᱤᱱᱟᱨᱮᱞ ᱣᱟᱴᱟᱨ, ᱡᱮᱱᱟᱨᱮᱞ ᱣᱟᱴᱟᱨ᱾ ᱛᱚ, ᱛᱮᱦᱮᱧ ᱫᱚ ᱱᱚᱝᱠᱟ ᱜᱮ, ᱱᱤᱭᱟᱹ ᱱᱟᱥᱮ ᱱᱟᱥᱮ ᱛᱮᱜᱮ ᱯᱟᱨᱚᱢ ᱱᱟ᱾ ᱟᱹᱰᱤ ᱱᱟᱯᱟᱭ ᱜᱮ ᱦᱩᱭᱱᱟ᱾ ᱟᱨ ᱚᱠᱟᱴᱟᱜ ᱤᱧ ᱩᱥᱟᱹᱨᱟ 2K ᱥᱮᱫ ᱵᱚᱱ ᱪᱟᱞᱟᱣ ᱫᱟᱲᱮᱭᱟᱜ᱾ ᱟᱨ ᱚᱠᱟᱴᱟᱜ ᱤᱧ ᱢᱮᱱ ᱠᱮᱫ ᱡᱮ ᱡᱚᱠᱷᱚᱱ ᱦᱟᱸᱜ ᱢᱚᱱᱤᱴᱟᱭᱡᱮᱥᱚᱱ ᱞᱮ ᱧᱟᱢᱟ, ᱩᱱ ᱥᱚᱢᱚᱭ ᱱᱟᱭᱚᱠ ᱠᱚ, ᱱᱟᱭᱤᱠᱟ ᱠᱚ ᱡᱚᱛᱚ ᱦᱚᱲ ᱠᱚ ᱛᱟᱦᱮᱱᱟ, ᱱᱟᱭᱤᱠᱟ ᱠᱚᱦᱚᱸ᱾ ᱛᱚ ᱚᱱᱟ ᱵᱷᱤᱰᱤᱭᱳ ᱧᱮᱞ ᱞᱟᱹᱜᱤᱫ ᱩᱥᱟᱹᱨᱟ ᱟᱨᱦᱚᱸ ᱰᱷᱮᱨ ᱰᱷᱮᱨ ᱥᱟᱵᱥᱠᱨᱟᱭᱤᱵ ᱯᱮ, ᱥᱮᱭᱟᱨ ᱯᱮ, ᱛᱟᱦᱚᱞᱮ ᱟᱹᱰᱤ ᱩᱥᱟᱹᱨᱟ ᱜᱮ ᱚᱱᱟ ᱯᱨᱳᱜᱨᱟᱢ ᱦᱚᱸᱯᱮ ᱧᱮᱞ ᱧᱟᱢᱟ᱾ ᱟᱨᱦᱚᱸ 2K ᱨᱮ ᱥᱮᱱ ᱞᱮᱱᱠᱷᱟᱡ ᱵᱚᱱ, ᱪᱟᱞᱟᱣ ᱞᱮᱱᱠᱷᱟᱡ ᱵᱚᱱ, ᱟᱨᱦᱚᱸ ᱟᱨ ᱢᱤᱫᱴᱟᱝ ᱵᱞᱚᱜ ᱦᱤᱡᱩᱜᱼᱟ᱾ ᱚᱸᱰᱮ, ᱢᱟᱱᱮ, ᱚᱱᱟ ᱵᱞᱚᱜ ᱨᱮ ᱤᱭᱟᱹ ᱛᱟᱦᱮᱱᱟ, ᱧᱩᱧᱩᱣᱟᱜ ᱠᱚ ᱯᱟᱥᱮᱡ, ᱵᱟᱝ ᱜᱮ? ᱦᱮᱭ᱾ ᱢᱟᱱᱮ ᱟᱨᱠᱤ ᱪᱟ ᱠᱚ, ᱛᱚᱣᱟ ᱠᱚ, ᱚᱱᱟ ᱠᱚᱜᱮ ᱟᱨᱠᱤ, ᱵᱟᱹᱲᱤᱡ ᱡᱟᱦᱟᱱᱟᱜ ᱫᱚ ᱵᱟᱝ᱾ ᱵᱚᱞ ᱢᱟ 1K ᱵᱚᱱ ᱛᱤᱭᱟᱹᱜ ᱠᱮᱫᱟ᱾ ᱟᱫᱚ ᱟᱨ 1K ᱞᱟᱜᱟᱜᱼᱟ᱾ ᱤᱧ ᱡᱮᱧ ᱢᱮᱱ ᱠᱮᱫ ᱪᱟ, ᱪᱟ ᱫᱚ ᱦᱩᱭᱩᱜ ᱠᱟᱱᱟ ᱟᱨᱟᱜ ᱫᱟᱜ, ᱛᱚᱣᱟ ᱫᱚ ᱦᱩᱭᱩᱜ ᱠᱟᱱᱟ ᱯᱩᱸᱰ ᱫᱟᱜ᱾ ᱦᱮᱸ, ᱵᱩᱡᱷᱟᱹᱣ ᱜᱮᱪᱚ᱾ ᱚᱠᱚᱭ ᱠᱚ ᱵᱩᱡᱷᱟᱹᱣ ᱫᱟᱲᱮᱭᱟᱜᱼᱟ, ᱩᱱᱠᱩ ᱠᱚ ᱵᱩᱡᱷᱟᱹᱣ ᱫᱟᱲᱮᱭᱟᱜᱼᱟ᱾ ᱢᱟ ᱛᱚᱵᱮ, ᱛᱮᱦᱮᱧᱟᱜ ᱥᱮᱞᱤᱵᱨᱮᱥᱚᱱ ᱫᱚ ᱱᱚᱸᱰᱮ ᱜᱮ ᱪᱟᱵᱟᱭᱮᱱᱟ᱾ ᱡᱚᱛᱚ ᱦᱚᱲ ᱟᱭᱢᱟ ᱟᱭᱢᱟ ᱥᱟᱨᱦᱟᱣ᱾ ᱟᱨ ᱯᱮ ᱦᱤᱡᱩᱜᱼᱟ, ᱦᱤᱡᱩᱜ ᱠᱟᱱ ᱫᱤᱱ 3-4 ᱛᱟᱹᱨᱤᱠᱷ ᱟᱞᱮᱭᱟᱜ ᱥᱳᱱᱟᱡᱩᱲᱤ ᱢᱟᱴᱷ ᱯᱨᱟᱝᱜᱚᱱ ᱨᱮ ᱯᱷᱩᱴᱵᱚᱞ ᱮᱱᱮᱡ ᱫᱮᱠᱷᱟ ᱥᱟᱠᱠᱷᱟᱛ ᱦᱩᱭᱩᱜᱼᱟ᱾ ᱧᱮᱞ ᱟᱯᱮ, ᱧᱮᱞ ᱴᱷᱤᱠ ᱠᱮᱫ ᱞᱮᱜᱮ᱾ ᱡᱩᱫᱤ ᱯᱮ ᱦᱮᱡ ᱞᱮᱱᱠᱷᱟᱱ ᱯᱮ ᱫᱮᱠᱷᱟᱜᱼᱟ᱾ ᱚᱱᱟᱜᱮ ᱠᱟᱛᱷᱟ᱾ ᱡᱚᱛᱚ ᱦᱚᱲ ᱟᱭᱢᱟ ᱥᱟᱨᱦᱟᱣ᱾